ᱡᱚᱦᱟᱨ ᱜᱮ ᱥᱟᱱᱟᱢ ᱠᱚ᱾ ᱛᱮᱦᱮᱧ ᱵᱚᱱ ᱧᱮᱞᱟ ᱮᱱᱰ ᱜᱮᱢ, ᱢᱟᱱᱮ ᱠᱤᱝ ᱵᱷᱟᱨᱥᱮᱥ ᱯᱚᱱ᱾ ᱢᱤᱫ ᱯᱟᱦᱴᱟ ᱨᱮ ᱠᱤᱝ ᱥᱟᱶᱛᱮ ᱯᱚᱱ ᱟᱨ ᱢᱤᱫ ᱯᱟᱦᱴᱟ ᱨᱮᱫᱚ ᱠᱮᱵᱚᱞ ᱠᱤᱝ ᱮᱠᱞᱟᱭ ᱛᱟᱦᱮᱱᱟ᱾ ᱛᱚ ᱱᱚᱣᱟ ᱚᱠᱛᱚ ᱨᱮ ᱚᱠᱟᱨᱮ ᱢᱤᱫᱴᱟᱝ ᱯᱚᱱᱮ ᱛᱟᱦᱮᱱ ᱠᱟᱱᱟ ᱚᱠᱟ ᱯᱟᱦᱴᱟ ᱨᱮ, ᱩᱱᱤ ᱪᱟᱦᱟᱣᱟᱭ ᱪᱮᱫ? ᱜᱮᱢ ᱫᱟᱲᱮ, ᱟᱨ ᱦᱟᱱᱟ ᱯᱟᱦᱴᱟ ᱨᱮ ᱚᱠᱚᱭ ᱠᱮᱵᱚᱞ ᱨᱟᱡᱟᱭ ᱛᱟᱦᱮᱱ ᱠᱟᱱᱟ, ᱩᱱᱤ ᱪᱟᱦᱟᱣᱟᱭ ᱪᱮᱫ? ᱜᱮᱢ ᱰᱨᱚ᱾ ᱱᱚᱝᱠᱟᱱ ᱚᱠᱛᱚ ᱨᱮ ᱠᱤᱝ E6 ᱨᱮ ᱢᱮᱱᱟᱭᱟ, ᱦᱳᱣᱟᱭᱤᱴ ᱠᱤᱝ D8 ᱨᱮ ᱢᱮᱱᱟᱭᱟ, ᱟᱨ ᱯᱚᱱ ᱢᱮᱱᱟᱭ ᱛᱟᱭᱟ ᱯᱩᱸᱰᱤᱡ D6 ᱨᱮ᱾ ᱮᱱᱠᱷᱟᱱ ᱫᱚ ᱱᱤᱛᱚᱜ ᱡᱩᱫᱤ ᱵᱞᱮᱠ ᱮ ᱪᱟᱹᱞᱩᱭᱟ, ᱮᱱᱠᱷᱟᱱ ᱫᱚ ᱠᱮᱵᱚᱞ ᱰᱨᱚᱜᱼᱟ, ᱟᱨ ᱦᱳᱣᱟᱭᱤᱴ ᱮ ᱪᱟᱹᱞᱩᱭᱟ, ᱮᱱᱠᱷᱟᱱ ᱫᱚ ᱦᱳᱣᱟᱭᱤᱴ ᱮ ᱫᱟᱲᱮᱭᱟᱜᱼᱟ᱾ ᱱᱚᱣᱟ ᱛᱷᱤᱣᱨᱤ ᱞᱟᱹᱭᱮᱫᱼᱟᱭ᱾ ᱱᱚᱣᱟ ᱵᱷᱤᱛᱨᱤ ᱨᱮ ᱡᱩᱫᱤ ᱚᱠᱚᱭ ᱠᱚ ᱪᱟᱹᱞᱩ ᱵᱟᱵᱚ ᱵᱟᱲᱟᱭᱟ, ᱦᱚᱭᱛᱳ ᱱᱚᱣᱟ ᱪᱟᱹᱞᱩ ᱢᱟᱫᱽᱫᱷᱚᱢ ᱛᱮ ᱠᱟᱹᱴᱤᱡ ᱵᱚ ᱪᱮᱫ ᱢᱟ᱾ ᱡᱩᱫᱤ ᱦᱳᱣᱟᱭᱤᱴ ᱮ ᱪᱟᱹᱞᱩᱭᱟ, ᱚᱠᱟᱨᱮ ᱪᱟᱹᱞᱩᱭᱟᱭ? ᱦᱳᱣᱟᱭᱤᱴ ᱟᱜ ᱪᱟᱹᱞᱩ ᱜᱮᱵᱚ ᱧᱮᱞ ᱞᱮᱜᱮ ᱱᱤᱛᱚᱜ ᱯᱳᱭᱞᱳ᱾ ᱦᱳᱣᱟᱭᱤᱴ ᱵᱚ ᱪᱟᱹᱞᱩ ᱦᱚᱪᱚ ᱞᱮᱠᱷᱟᱱ ᱛᱟᱨᱯᱚᱨᱮ ᱪᱮᱫ ᱦᱩᱭᱩᱜ ᱠᱟᱱᱟ ᱜᱮᱢ ᱥᱤᱪᱩᱭᱮᱥᱚᱱ, ᱚᱱᱟ ᱵᱟᱲᱟᱭᱟ᱾ ᱜᱮᱢ ᱨᱮᱭᱟᱜ ᱱᱚᱝᱠᱟᱱ ᱥᱤᱪᱩᱭᱮᱥᱚᱱ ᱦᱚᱸ ᱢᱤᱢᱤᱫ ᱚᱠᱛᱚ ᱦᱤᱡᱩᱜ ᱜᱮᱭᱟ᱾ ᱚᱱᱠᱟ ᱫᱚ ᱱᱟᱦᱟᱜ ᱵᱟᱝ ᱞᱟᱹᱭᱚᱜ ᱠᱟᱱᱟ ᱡᱮ ᱮᱛᱚᱦᱚᱵ ᱨᱮᱜᱮ ᱪᱟᱹᱞᱩ ᱠᱟᱛᱮ ᱟᱵᱚ ᱵᱚ ᱫᱟᱲᱮᱭᱟᱜᱼᱟ ᱢᱮᱱᱛᱮ᱾ ᱪᱟᱹᱞᱩ ᱵᱷᱤᱛᱤᱨ ᱨᱮ ᱚᱱᱠᱟ ᱪᱟᱹᱞᱩ ᱟᱵᱚ ᱚᱯᱳᱡᱤᱴ ᱡᱩᱫᱤ ᱥᱴᱨᱚᱝ ᱜᱮᱭᱟ, ᱮᱱᱠᱷᱟᱱ ᱫᱚ ᱱᱚᱝᱠᱟ ᱥᱤᱪᱩᱭᱮᱥᱚᱱ ᱦᱤᱡᱩᱜᱼᱟ᱾ ᱚᱸᱰᱮ ᱧᱮᱞ ᱯᱮ, C7 ᱮ ᱪᱟᱹᱞᱩ ᱠᱮᱫᱮᱭᱟ ᱯᱩᱸᱰ, ᱮᱱᱠᱷᱟᱱ ᱫᱚ ᱨᱟᱡᱟ ᱪᱮᱫ ᱮ ᱪᱤᱠᱟᱹᱭ ᱛᱟᱭᱟ? ᱞᱮᱯᱷᱴ ᱥᱟᱭᱤᱰ ᱮ ᱪᱟᱞᱟᱜᱼᱟ, ᱢᱟᱱᱮ C7 ᱮ ᱪᱟᱞᱟᱜᱼᱟ᱾ ᱤᱡᱤᱞᱤ ᱢᱤᱫᱴᱟᱝ ᱨᱟᱠᱟᱵ ᱠᱮᱫᱮᱭᱟ ᱯᱚᱱ ᱵᱚᱫᱚᱞ ᱛᱮ ᱢᱤᱱᱤᱥᱴᱟᱨ᱾ ᱢᱤᱱᱤᱥᱴᱟᱨ ᱜᱮ ᱱᱟᱦᱟᱜ ᱵᱚ ᱠᱩᱥᱤᱭᱟᱭᱟ, ᱪᱮᱫᱟᱜ ᱩᱱᱤ ᱜᱮ ᱡᱚᱛᱚ ᱠᱷᱚᱱ ᱯᱟᱣᱟᱨᱯᱷᱩᱞ ᱯᱤᱥ ᱠᱟᱱᱟᱭ ᱱᱟᱦᱟᱜ᱾ ᱛᱚᱵᱮ ᱚᱱᱟ ᱫᱚ ᱠᱞᱤᱭᱟᱨᱞᱤ ᱥᱳ ᱮᱫᱟᱭ ᱡᱮ ᱦᱳᱣᱟᱭᱤᱴ ᱮ ᱫᱟᱲᱮᱭᱟᱜᱼᱟ᱾ ᱛᱚᱵᱮ ᱵᱞᱮᱠ ᱮ ᱪᱟᱹᱞᱩ ᱞᱮᱠᱷᱟᱱ ᱪᱮᱫ ᱦᱩᱭᱩᱜᱼᱟ? ᱦᱳᱣᱟᱭᱤᱴ ᱮ ᱪᱟᱹᱞᱩ ᱞᱮᱠᱷᱟᱱ ᱢᱟ ᱦᱳᱣᱟᱭᱤᱴ ᱮ ᱫᱟᱲᱮᱭᱟᱱᱟ, ᱚᱱᱟ ᱥᱤᱪᱩᱭᱮᱥᱚᱱ ᱠᱟᱱᱟ᱾ ᱡᱩᱫᱤᱭᱳ ᱵᱞᱮᱠ ᱮ ᱪᱟᱹᱞᱩ ᱞᱮᱠᱷᱟᱱ ᱜᱮᱢ ᱰᱮᱯᱷᱤᱱᱮᱴᱞᱤ ᱰᱨᱚᱜᱼᱟ, ᱰᱨᱚᱜᱼᱟ ᱥᱮ ᱵᱟᱝᱟ, ᱚᱱᱟ ᱠᱷᱮᱭᱟᱞ ᱛᱟᱵᱚᱱ ᱯᱮ᱾ ᱚᱱᱟ ᱦᱩᱭᱩᱜ ᱠᱟᱱᱟ ᱜᱮᱢ ᱨᱮᱭᱟᱜ ᱢᱩᱠᱷᱭᱚ ᱠᱟᱛᱷᱟ ᱵᱟ ᱢᱮᱡᱚᱨ ᱯᱟᱨᱴ ᱠᱟᱱᱟ ᱪᱟᱹᱞᱩ ᱨᱮᱱᱟᱜ ᱡᱚ ᱥᱤᱥᱴᱮᱢ, ᱡᱚ ᱢᱮᱛᱷᱚᱰ, ᱡᱚ ᱴᱮᱠᱱᱤᱠ᱾ ᱮᱱᱠᱷᱟᱱ ᱫᱚ ᱚᱠᱟᱨᱮ ᱪᱟᱹᱞᱩᱭᱟ? ᱡᱩᱫᱤ ᱱᱚᱝᱠᱟᱱ ᱚᱠᱛᱚ ᱨᱮ ᱚᱠᱟᱨᱮ ᱪᱟᱹᱞᱩᱭᱟ? ᱩᱱᱤ ᱪᱟᱞᱟᱜᱼᱟ ᱠᱤᱝ ᱥᱴᱨᱮᱴ ᱮ ᱪᱟᱞᱟᱜᱼᱟ, ᱢᱟᱱᱮ ᱢᱤᱫᱴᱮᱱ ᱥᱠᱚᱭᱟᱨ ᱵᱟᱫ ᱠᱟᱛᱮ ᱥᱴᱨᱮᱴ ᱮ ᱪᱟᱞᱟᱜᱼᱟ, ᱨᱟᱭᱤᱴ ᱥᱟᱭᱤᱰ ᱮ ᱪᱟᱞᱟᱜᱼᱟ, ᱠᱤᱝ E8 ᱨᱮ ᱪᱟᱞᱟᱜᱼᱟ᱾ ᱮᱱᱠᱷᱟᱱ ᱫᱚ ᱱᱤᱦᱟᱹᱛ ᱜᱮ ᱰᱨᱚᱜᱼᱟ, ᱱᱟᱥᱮᱱᱟᱜ ᱦᱚᱸ ᱵᱷᱩᱞ ᱵᱟᱝᱟ, ᱵᱟ ᱢᱤᱫᱴᱟᱝ ᱱᱟᱥᱮᱱᱟᱜ ᱦᱚᱸ ᱵᱟᱝ ᱮᱯᱲᱮᱜᱼᱟ, ᱪᱟᱹᱞᱩ ᱫᱚ ᱴᱷᱤᱠ ᱜᱮ ᱪᱟᱹᱞᱩᱜᱼᱟ᱾ ᱛᱚᱵᱮ ᱱᱚᱡᱚᱨ ᱫᱚᱦᱚᱭ ᱫᱚᱨᱠᱟᱨᱚᱜ ᱠᱟᱱᱟ ᱚᱠᱟ ᱞᱮᱠᱟᱨᱮ ᱪᱟᱹᱞᱩᱭᱟ᱾ ᱠᱤᱝ E8, ᱛᱟᱨᱯᱚᱨᱮ ᱯᱚᱱ ᱯᱩᱥ ᱠᱟᱛᱮ ᱪᱮᱠ ᱟᱫᱮᱭᱟᱭ᱾ ᱚᱸᱰᱮ ᱪᱮᱫ ᱮ ᱪᱤᱠᱟᱹᱭᱟ? ᱦᱟᱱᱛᱮ ᱫᱚ ᱵᱟᱭ ᱧᱤᱨ ᱡᱚᱝ ᱠᱟᱛᱮ ᱥᱤᱫᱷᱟᱹᱭ ᱪᱟᱞᱟᱜᱼᱟ᱾ ᱡᱩᱫᱤ ᱱᱚᱝᱠᱟᱭ ᱨᱩᱣᱟᱹᱲ ᱠᱷᱟᱱ ᱫᱚ ᱟᱡᱟᱜ ᱯᱚᱱ ᱥᱤᱫᱷᱟᱹ ᱨᱮ ᱪᱟᱞᱟᱜᱼᱟᱭ᱾ ᱟᱨ ᱱᱩᱭ ᱟᱡᱟᱜ, ᱱᱩᱭ ᱯᱩᱸᱰ ᱨᱟᱡᱟ ᱯᱚᱱᱟᱜ ᱯᱟᱹᱪᱷᱞᱟᱹᱭ ᱪᱟᱞᱟᱜᱼᱟ, ᱮᱱᱠᱷᱟᱱ ᱤᱱᱟᱹ ᱚᱠᱛᱚ ᱨᱮ ᱟᱡ ᱥᱴᱨᱮᱴ ᱪᱟᱹᱞᱩᱭᱟ᱾ ᱥᱴᱨᱮᱴ ᱪᱟᱹᱞᱩ ᱞᱮᱠᱷᱟᱱ ᱟᱨᱦᱚᱸ ᱱᱩᱭ ᱡᱩᱫᱤ ᱪᱟᱞᱟᱜᱼᱟ, ᱟᱡ ᱥᱴᱨᱮᱴ ᱪᱟᱞᱟᱜᱼᱟ᱾ ᱵᱟᱥ, ᱱᱚᱜᱼᱚ ᱱᱟ ᱡᱮ ᱥᱤᱪᱩᱭᱮᱥᱚᱱ ᱫᱚ, ᱱᱚᱣᱟ ᱫᱚ ᱦᱩᱭᱩᱜ ᱠᱟᱱᱟ stalemate situation. Stalemate means draw, one type of draw, ᱢᱟᱱᱮ ᱯᱩᱨᱟᱹ 100% ᱱᱚᱣᱟ ᱫᱚ ᱰᱨᱚᱜᱼᱟ ᱱᱚᱣᱟ ᱜᱮᱢ ᱫᱚ, ᱱᱚᱝᱠᱟᱱ ᱚᱠᱛᱚ ᱠᱷᱟᱱ ᱫᱚ᱾ ᱟᱨ ᱱᱚᱰᱮ ᱪᱮᱫ ᱵᱩᱡᱷᱟᱹᱜ ᱠᱮᱭᱟ, ᱯᱩᱸᱰᱮ ᱪᱟᱹᱞᱩᱭᱮᱫ ᱠᱷᱟᱱ ᱫᱚ ᱯᱩᱭᱞᱩ ᱯᱩᱸᱰᱮ ᱫᱟᱲᱮᱜ ᱠᱟᱱᱟ, ᱡᱩᱫᱤ ᱵᱞᱮᱠ ᱮ ᱪᱟᱹᱞᱩᱭᱮᱫ ᱠᱷᱟᱱ ᱫᱚ ᱯᱩᱭᱞᱩ, ᱮᱱᱠᱷᱟᱱ ᱫᱚ ᱜᱮᱢ ᱰᱨᱚᱜ ᱠᱟᱱᱟ᱾ ᱱᱚᱰᱮ ᱟᱵᱚ ᱢᱤᱫᱴᱟᱝ ᱵᱚ ᱪᱮᱫ ᱠᱮᱜᱼᱟ᱾ ᱵᱚᱭᱦᱟ ᱠᱚ, ᱱᱚᱝᱠᱟ ᱜᱮ ᱟᱹᱰᱤᱜᱟᱱ king versus pawn endgame ᱤᱧ ᱫᱮᱠᱷᱟᱣ ᱟᱯᱮ ᱛᱟᱵᱚᱱᱟ᱾ ᱛᱚᱵᱮ ᱛᱮᱦᱮᱧ ᱫᱚ ᱱᱚᱰᱮ ᱜᱮᱞᱤᱧ ᱠᱮᱪᱮᱫᱮᱫ ᱛᱟᱵᱚᱱᱟ, ᱱᱮᱠᱥᱴ ᱵᱷᱤᱰᱤᱭᱳ ᱨᱮᱵᱚᱱ ᱧᱮᱞᱟ᱾